ᱡᱚᱦᱟᱨ ᱜᱟᱛᱮ ᱠᱚ, ᱛᱮᱦᱮᱧ ᱵᱚᱱ ᱦᱮᱡ ᱠᱟᱱᱟ ᱠᱚᱭᱞᱟ ᱠᱷᱟᱫᱟᱱ᱾ ᱟᱨ ᱠᱚᱭᱞᱟ ᱠᱷᱟᱫᱟᱱ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱨᱮ ᱠᱚᱭᱞᱟ ᱰᱷᱤᱯᱤ ᱢᱮᱱᱟᱜᱼᱟ, ᱴᱷᱤᱠ, ᱟᱹᱰᱤ ᱯᱟᱥᱱᱟᱣ ᱛᱮ ᱢᱮᱱᱟᱜᱼᱟ ᱠᱚᱭᱞᱟ, ᱴᱷᱤᱠ᱾ ᱟᱨ ᱱᱚᱣᱟ ᱫᱚ ᱠᱟᱱᱟ ᱞᱟᱞᱢᱟᱴᱤ ᱠᱚᱭᱞᱟ ᱠᱷᱟᱫᱟᱱ᱾ ᱵᱟᱴ ᱛᱮᱦᱮᱧ ᱠᱚᱭᱞᱟ ᱵᱟᱨᱮᱛᱮ ᱱᱟᱥᱮ ᱵᱚᱱ ᱜᱟᱞᱢᱟᱨᱟᱣᱟ, ᱡᱮ ᱤᱧ ᱡᱮᱧ ᱧᱮᱞ ᱟᱠᱟᱫ ᱠᱚᱭᱞᱟ ᱪᱮᱫ ᱞᱮᱠᱟᱱᱟᱜ ᱠᱚᱭᱞᱟ ᱧᱟᱢᱚᱜᱼᱟ, ᱴᱷᱤᱠ᱾ ᱱᱚᱣᱟ ᱟᱵᱚ ᱡᱷᱟᱲᱠᱷᱚᱸᱰ ᱨᱮ ᱯᱮ ᱨᱚᱠᱚᱢ ᱠᱚᱭᱞᱟ ᱧᱟᱢᱚᱜ ᱠᱟᱱᱟ, ᱴᱷᱤᱠ᱾ ᱢᱤᱫᱴᱮᱡ ᱦᱟᱨᱰ ᱠᱚᱭᱞᱟ, ᱢᱤᱫᱴᱮᱡ ᱱᱚᱨᱢᱟᱞ ᱠᱚᱭᱞᱟ ᱟᱨ ᱢᱤᱫᱴᱮᱡ ᱥᱚᱯᱷᱴ ᱠᱚᱭᱞᱟ, ᱴᱷᱤᱠ᱾ ᱥᱚᱯᱷᱴ ᱠᱚᱭᱞᱟ ᱫᱚ ᱱᱚᱰᱮ ᱯᱮ ᱧᱮᱞ ᱫᱟᱲᱮᱭᱟᱜᱼᱟ, ᱱᱚᱣᱟ ᱫᱚ ᱥᱚᱯᱷᱴ ᱠᱚᱭᱞᱟ ᱠᱟᱱᱟ᱾ ᱪᱤᱠᱟᱹᱛᱮᱢ ᱵᱩᱡᱷᱟᱹᱣᱟ ᱥᱚᱯᱷᱴ ᱠᱚᱭᱞᱟ ᱠᱟᱱᱟ? ᱮᱱᱛᱮ ᱱᱚᱣᱟ ᱨᱮᱫᱚ ᱥᱚᱢᱯᱟᱯᱲᱤ ᱞᱮᱠᱟ ᱯᱨᱟᱛ ᱢᱮᱱᱟᱜᱼᱟ, ᱥᱚᱢᱯᱟᱯᱲᱤ ᱞᱮᱠᱟ ᱯᱨᱟᱛ ᱢᱮᱱᱟᱜᱼᱟ, ᱴᱷᱤᱠ᱾ ᱟᱨ ᱟᱹᱰᱤ ᱢᱚᱡᱽ ᱪᱟᱢᱠᱤᱞᱟ ᱪᱟᱢᱠᱤᱞᱟ ᱟᱨ ᱥᱟᱵ ᱨᱮᱦᱚᱸ ᱟᱹᱰᱤ ᱞᱟᱣᱟᱨ ᱟᱹᱭᱠᱟᱹᱜᱼᱟ, ᱵᱩᱡᱷᱟᱹᱣ᱾ ᱛᱚ ᱱᱚᱝᱠᱟᱱᱟᱜ ᱠᱚᱭᱞᱟ ᱫᱚ, ᱱᱚᱣᱟ ᱫᱚ ᱦᱩᱭᱱᱟ ᱥᱚᱯᱷᱴ ᱠᱚᱭᱞᱟ᱾ ᱱᱚᱣᱟ ᱫᱚ ᱡᱩᱞᱩᱜ ᱨᱮᱦᱚᱸ ᱟᱹᱰᱤ ᱢᱚᱡᱽ ᱡᱩᱞᱩᱜᱼᱟ, ᱱᱟᱥᱮ ᱛᱮᱜᱮ ᱞᱟᱜᱟᱜᱼᱟ᱾ ᱥᱟᱶᱛᱮ ᱱᱚᱣᱟ ᱨᱮᱭᱟᱜ ᱛᱚᱨᱚᱡ ᱦᱚᱸ ᱟᱹᱰᱤ ᱥᱟᱯᱷᱟ ᱟᱹᱭᱠᱟᱹᱜᱼᱟ, ᱵᱩᱡᱷᱟᱹᱣ ᱠᱮᱫᱟ ᱯᱮ? ᱛᱷᱟᱹᱨᱤ ᱵᱟᱹᱴᱤ ᱜᱟᱥᱟᱣ ᱠᱚᱦᱚᱸ ᱟᱹᱰᱤ ᱥᱟᱯᱷᱟ ᱟᱹᱭᱠᱟᱹᱜᱼᱟ᱾ ᱟᱨ ᱡᱩᱞ ᱦᱚᱸ ᱱᱟᱥᱮ ᱛᱮᱜᱮ ᱡᱩᱞᱩᱜᱼᱟ, ᱟᱨ ᱱᱚᱣᱟ ᱨᱮᱭᱟᱜ ᱛᱟᱣ ᱦᱚᱸ ᱮᱠᱫᱚᱢ ᱵᱟᱹᱲᱦᱤᱭᱟᱹ ᱛᱟᱦᱮᱱᱟ, ᱟᱨ ᱥᱮᱸᱜᱮᱞ ᱦᱚᱸ ᱟᱹᱰᱤ ᱢᱚᱡᱽ ᱛᱟᱦᱮᱱᱟ, ᱴᱷᱤᱠ᱾ ᱟᱨ ᱚᱱᱟ ᱠᱷᱚᱡ ᱛᱷᱚᱲᱟ ᱱᱚᱣᱟ ᱫᱚ ᱦᱩᱭᱱᱟ ᱱᱚᱨᱢᱟᱞ ᱠᱚᱭᱞᱟ᱾ ᱱᱚᱨᱢᱟᱞ ᱠᱚᱭᱞᱟ ᱫᱚ ᱛᱷᱚᱲᱟ ᱜᱤᱴᱤ ᱞᱮᱠᱟ ᱧᱮᱞᱚᱜᱼᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱪᱮᱫ ᱞᱮᱠᱟ ᱚᱱᱟ ᱜᱤᱴᱤ ᱡᱚ ᱥᱚᱲᱚᱠ ᱨᱮᱠᱚ ᱞᱟᱜᱟᱣ ᱫᱟᱠᱚ ᱥᱮ ᱫᱷᱤᱨᱤ, ᱚᱱᱟᱢ ᱠᱩᱴᱟᱹᱢ ᱯᱟᱲᱟᱜ ᱞᱮᱠᱷᱟᱡ ᱪᱮᱫ ᱞᱮᱠᱟ ᱧᱮᱞᱚᱜᱼᱟ, ᱚᱱᱟ ᱫᱷᱟᱨᱟ ᱱᱚᱰᱮᱱᱟᱜ ᱯᱟᱨᱟᱛ ᱧᱮᱞᱚᱜ ᱠᱟᱱᱟ, ᱴᱷᱤᱠ᱾ ᱚᱱᱟ ᱤᱭᱟᱹ ᱛᱮᱜᱮᱢ ᱵᱩᱡᱷᱟᱹᱣ ᱫᱟᱲᱮᱭᱟᱜ ᱠᱮᱭᱟ ᱱᱚᱣᱟ ᱫᱚ ᱛᱷᱚᱲᱟ ᱜᱟᱱ ᱦᱟᱨᱰ ᱧᱚᱜ ᱠᱚᱭᱞᱟ ᱠᱟᱱᱟ, ᱱᱚᱨᱢᱟᱞ ᱠᱚᱭᱞᱟ ᱠᱟᱱᱟ, ᱡᱚ ᱠᱤ ᱱᱚᱣᱟ ᱫᱚ ᱡᱩᱞᱩᱜ ᱜᱮᱭᱟ, ᱢᱮᱱᱠᱷᱟᱱ ᱡᱩᱞᱩᱜ ᱛᱷᱚᱲᱟ ᱥᱚᱢᱚᱭ ᱞᱟᱜᱟᱜᱼᱟ, ᱢᱮᱱᱠᱷᱟᱱ ᱡᱩᱞ ᱴᱷᱤᱠ ᱞᱮᱱᱠᱷᱟᱱ ᱫᱚ ᱛᱷᱚᱲᱟ ᱜᱷᱟᱹᱲᱤᱡ ᱧᱚᱜ ᱜᱮ ᱥᱮᱸᱜᱮᱞ ᱫᱚ ᱛᱟᱦᱮᱱᱟ᱾ ᱟᱨ ᱱᱚᱣᱟ ᱫᱚ ᱵᱟᱥ ᱡᱩᱞᱩᱜᱼᱟ, ᱮᱠᱫᱚᱢ ᱢᱚᱥᱛ ᱡᱩᱞᱩᱜᱼᱟ, ᱴᱷᱤᱠ᱾ ᱟᱨ ᱱᱚᱣᱟ ᱠᱷᱚᱱ ᱪᱷᱟᱰᱟ ᱠᱟᱛᱮ ᱟᱨᱦᱚᱸ ᱦᱟᱨᱰ ᱧᱚᱜ ᱠᱚᱭᱞᱟ ᱛᱟᱦᱮᱱ ᱠᱟᱱᱟ, ᱚᱱᱟ ᱫᱚ ᱫᱷᱤᱨᱤ ᱞᱮᱠᱟ ᱦᱟᱢᱟᱞ ᱜᱮ ᱟᱹᱭᱠᱟᱹᱜᱼᱟ, ᱥᱟᱵ ᱵᱟᱲᱟᱭ ᱨᱮᱦᱚᱸ ᱟᱹᱰᱤ ᱦᱟᱢᱟᱞ ᱟᱹᱭᱠᱟᱹᱜᱼᱟ᱾ ᱟᱫᱚ ᱚᱱᱠᱟᱱᱟᱜ ᱠᱚᱭᱞᱟ ᱫᱚ ᱚᱲᱟᱜ ᱫᱩᱣᱟᱹᱨ ᱠᱚᱨᱮ ᱫᱚ ᱵᱟᱝ ᱦᱤᱡᱩᱜ ᱠᱟᱱᱟ, ᱠᱷᱟᱹᱞᱤ ᱯᱷᱮᱠᱴᱨᱤ ᱠᱚᱨᱮ ᱜᱮ ᱦᱤᱡᱩᱜ ᱠᱟᱱᱟ, ᱴᱷᱤᱠ᱾ ᱛᱚ ᱱᱚᱜᱼᱚ ᱱᱚᱝᱠᱟ ᱯᱮ ᱨᱚᱠᱚᱢ ᱠᱚᱭᱞᱟ ᱛᱟᱦᱮᱱ ᱠᱟᱱᱟ, ᱯᱟᱥᱮᱡ ᱵᱟᱯᱮ ᱵᱟᱲᱟᱭ ᱠᱟᱱ ᱛᱟᱦᱮᱱᱟ, ᱢᱮᱱᱠᱷᱟᱱ ᱤᱧ ᱞᱟᱹᱭᱟᱫ ᱯᱮᱭᱟ᱾ ᱡᱟᱛᱮ ᱟᱞᱮ ᱫᱚ ᱠᱚᱭᱞᱟ ᱫᱤᱥᱚᱢ ᱦᱚᱲ, ᱟᱞᱮ ᱫᱚᱞᱮ ᱧᱮᱞ ᱮᱫᱟ ᱪᱮᱫ ᱞᱮᱠᱟᱱᱟᱜ ᱠᱚᱭᱞᱟ ᱠᱟᱱᱟ, ᱪᱮᱫ ᱞᱮᱠᱟᱱᱟᱜ ᱵᱟᱝ ᱠᱟᱱᱟ᱾ ᱚᱱᱟᱛᱮ ᱦᱳᱴᱮᱞ ᱠᱚᱨᱮ, ᱚᱲᱟᱜ ᱠᱚᱨᱮ ᱫᱚ ᱵᱮᱯᱟᱨᱤ ᱠᱚ ᱡᱚ ᱠᱚᱭᱞᱟ ᱠᱚ ᱤᱫᱤᱭᱟ, ᱛᱚ ᱱᱚᱝᱠᱟᱱᱟᱜ ᱠᱚᱭᱞᱟ ᱜᱮᱠᱚ ᱤᱫᱤᱭᱟ᱾ ᱟᱢ ᱡᱩᱫᱤ ᱦᱟᱨᱰ ᱵᱟᱞᱟ ᱠᱚᱭᱞᱟᱢ ᱨᱟᱠᱟᱵ ᱟᱭᱟ, ᱛᱚ ᱵᱟᱭ ᱤᱫᱤ ᱛᱟᱢᱟ᱾ ᱮᱱᱛᱮ ᱩᱱᱤ ᱦᱟᱢᱟᱞ ᱦᱚᱸ ᱦᱟᱢᱟᱞᱮᱭᱟ, ᱩᱯᱚᱨ ᱛᱮ ᱚᱱᱟ ᱨᱮᱭᱟᱜ ᱵᱷᱟᱣ ᱦᱚᱸ ᱵᱟᱝ ᱛᱟᱦᱮᱱᱟ ᱟᱨ ᱦᱚᱲ ᱦᱚᱸ ᱵᱟᱠᱚ ᱦᱟᱛᱟᱣᱟ ᱡᱚᱞᱫᱤ, ᱴᱷᱤᱠ᱾ ᱛᱚ ᱱᱚᱜᱼᱚ ᱱᱚᱝᱠᱟ ᱠᱚᱭᱞᱟ ᱨᱮᱭᱟᱜ ᱯᱷᱮᱠᱴᱨᱤ ᱢᱮᱱᱟᱜᱼᱟ᱾ ᱱᱚᱣᱟ ᱠᱚᱫᱚ ᱡᱮᱭᱥᱮ ᱢᱚᱡᱽ ᱠᱚᱭᱞᱟ ᱠᱟᱱᱟ, ᱟᱹᱰᱤ ᱢᱚᱡᱽ ᱠᱚᱭᱞᱟ ᱠᱟᱱᱟ᱾ ᱱᱚᱣᱟ ᱫᱚ ᱫᱤᱯᱤᱞ ᱵᱟᱲᱟ ᱦᱚᱸ ᱞᱟᱣᱟᱨ ᱜᱮ ᱟᱹᱭᱠᱟᱹᱜᱼᱟ, ᱧᱮᱞᱚᱜ ᱠᱟᱱᱟ ᱵᱷᱟᱞᱮ ᱞᱟᱹᱴᱩ ᱧᱮᱞᱚᱜ ᱠᱟᱱᱟ, ᱢᱮᱱᱠᱷᱟᱱ ᱱᱚᱣᱟ ᱨᱮᱭᱟᱜ ᱳᱡᱚᱱ ᱟᱹᱰᱤ ᱦᱟᱞᱠᱟ ᱜᱮᱭᱟ᱾ ᱴᱷᱤᱠ, ᱛᱚ ᱱᱚᱜᱼᱚ ᱱᱚᱝᱠᱟᱱᱟᱜ ᱠᱚᱭᱞᱟ ᱠᱚ ᱱᱚᱰᱮ ᱫᱚ ᱠᱚᱭᱞᱟ ᱠᱷᱟᱫᱟᱱ ᱫᱚ ᱡᱟᱹᱥᱛᱤ ᱧᱟᱢᱚᱜᱼᱟ, ᱟᱨ ᱡᱚᱛᱚ ᱞᱮᱠᱟᱱ ᱜᱮ ᱧᱟᱢᱚᱜᱼᱟ, ᱟᱹᱰᱤ ᱢᱚᱡᱽ ᱜᱮᱭᱟ᱾ ᱢᱟ ᱛᱚᱵᱮ ᱮᱱᱡᱚᱭ ᱛᱟᱵᱚᱱ ᱯᱮ᱾